ᱥᱟᱯᱲᱟᱜ ᱠᱟᱱᱟ? ᱟᱹᱨᱥᱤ ᱱᱟᱹᱠᱤᱡᱚᱜ ᱠᱟᱱᱟᱭᱮᱢ, ᱚᱠᱟᱛᱮᱢ ᱪᱟᱞᱟᱜ ᱞᱟᱹᱜᱤᱫ? ᱵᱤᱴᱤ ᱟᱡ ᱜᱚᱜᱚ, ᱵᱚᱞ ᱜᱟᱛᱮ ᱧᱮᱞᱤᱧ ᱪᱟᱞᱟᱜ ᱞᱟᱹᱜᱤᱫ᱾ ᱪᱮᱫ ᱮᱢ ᱢᱮᱱᱟ, ᱩᱱᱠᱩ ᱠᱚᱢᱤᱴᱤ ᱠᱚᱲᱟ ᱤᱧᱟᱹᱜ ᱧᱩᱛᱩᱢ ᱦᱮᱞᱳ ᱠᱚ ᱚᱞ ᱟᱠᱟᱫ ᱛᱤᱧᱟ, ᱦᱮᱞᱳ᱾ ᱟᱫᱚ ᱮᱱᱟᱱ ᱠᱷᱚᱱ ᱠᱚ ᱢᱮᱱᱫᱟ, "ᱦᱮᱞᱳ, ᱦᱮᱞᱳ", ᱢᱚᱛᱞᱚᱵ ᱩᱱᱠᱩ ᱦᱚᱦᱚᱣᱟᱹᱧ ᱠᱟᱱᱟ ᱵᱚᱞᱮ, "ᱦᱤᱡᱩᱜ ᱢᱮ᱾" ᱟᱫᱚ ᱚᱛᱮ ᱟᱨᱦᱚᱸ ᱠᱚ ᱦᱮᱞᱳ ᱦᱮᱞᱳ ᱠᱟᱱᱟ᱾ ᱦᱮᱸ, ᱪᱟᱞᱟᱜ ᱠᱟᱱ ᱜᱮᱭᱟ ᱱᱟᱦᱟᱜ, ᱤᱧ ᱵᱟᱹᱦᱩ ᱛᱟᱹᱞᱤᱧ ᱜᱟᱞᱢᱟᱨᱟᱣ ᱠᱟᱱᱟ᱾ ᱦᱮᱞᱳ ᱦᱮᱞᱳᱜ ᱠᱟᱱᱟᱭ, ᱟᱢ ᱜᱮᱠᱚ ᱦᱚᱦᱚᱣᱟᱢ ᱠᱟᱱᱟ ᱵᱟᱝ? ᱚᱛᱮ ᱟᱨᱦᱚᱸ ᱦᱮᱞᱳ ᱦᱮᱞᱳᱭ ᱫᱟᱠᱚ᱾ ᱦᱮᱸ, ᱦᱮᱸ, ᱪᱟᱞᱟᱜ ᱠᱟᱹᱱᱟᱹᱧ ᱱᱟᱦᱟᱜ᱾ ᱧᱮᱞ ᱢᱮ ᱪᱮᱫ ᱪᱚ ᱦᱮᱞᱳ ᱠᱚ ᱚᱞ ᱟᱠᱟᱫ ᱛᱤᱧᱟ, ᱤᱧᱟᱹᱜ ᱧᱩᱛᱩᱢ ᱠᱚ ᱦᱚᱦᱚᱭᱮᱫᱟ᱾ ᱟᱫᱚᱧ ᱪᱟᱞᱟᱜ ᱠᱟᱱᱟ ᱵᱚᱞᱮ᱾ ᱧᱮᱞ ᱢᱮ ᱵᱤᱴᱤ ᱟᱡ ᱵᱟᱵᱟ, ᱟᱢ ᱫᱚ ᱱᱚᱜᱼᱚᱭ 15 ᱟᱜᱚᱥᱴ ᱠᱷᱚᱡ 15 ᱫᱤᱱ ᱟᱢ ᱫᱚ ᱵᱚᱞ ᱠᱷᱮᱞᱟ ᱧᱮᱞ ᱜᱮᱢ ᱫᱟᱬᱟᱱ ᱠᱟᱱᱟ᱾ ᱟᱨ ᱯᱟᱭᱥᱟᱢ ᱩᱰᱩᱝ ᱤᱫᱤᱭᱟ ᱨᱳᱡᱽ ᱦᱤᱞᱳᱜ 100, 200᱾ ᱟᱫᱚ ᱟᱢ ᱫᱚ 15 ᱫᱤᱱ ᱚᱱᱛᱮ ᱫᱟᱬᱟᱱ ᱛᱮᱜᱮᱢ ᱵᱤᱛᱟᱹᱣᱟ, ᱟᱨᱦᱚᱸ ᱦᱟᱱᱛᱮ ᱵᱟᱯᱞᱟ ᱫᱤᱱ ᱦᱟᱱᱛᱮ ᱢᱤᱫ ᱢᱟᱹᱦᱱᱟᱹ ᱟᱢ ᱢᱟ ᱚᱱᱟ ᱫᱟᱬᱟᱱ ᱨᱮᱜᱮ ᱦᱟᱢ ᱠᱟᱴᱟᱣᱮᱫ ᱠᱟᱱ ᱫᱤᱱ ᱢᱟ᱾ ᱟᱫᱚ ᱱᱚᱝᱠᱟ ᱛᱮᱫᱚ ᱵᱤᱴᱤ ᱟᱡ ᱵᱟᱵᱟ ᱪᱤᱠᱟᱛᱮ ᱟᱞᱮ ᱫᱚᱢ ᱟᱹᱥᱩᱞ ᱞᱮᱭᱟ? ᱦᱮᱸ, ᱴᱷᱤᱠ ᱜᱮᱢ ᱢᱮᱱᱮᱫ ᱠᱟᱱᱟ᱾ ᱥᱟᱹᱨᱤᱜᱮ ᱵᱤᱴᱤ ᱟᱡ ᱵᱟᱵᱟ, ᱟᱢᱟᱜ ᱠᱟᱛᱷᱟᱧ ᱵᱩᱡᱷᱟᱹᱣ ᱠᱮᱫᱟ, ᱵᱩᱡᱷᱟᱹᱣ ᱠᱮᱫᱟᱹᱧ᱾ ᱥᱟᱹᱨᱤᱜᱮ ᱱᱚᱜᱼᱚᱭ ᱟᱜᱚᱥᱴ ᱢᱟᱹᱦᱱᱟᱹ ᱠᱷᱚᱡ ᱱᱚᱜᱼᱚᱭ ᱱᱤᱛ ᱦᱟᱹᱵᱤᱡ ᱛᱮ ᱟᱵᱚ ᱟᱰᱮ ᱯᱟᱥᱮ ᱨᱮ 15 ᱴᱷᱮᱡ ᱦᱩᱭᱱᱟ ᱵᱚᱞ ᱜᱟᱛᱮᱜ ᱧᱮᱞ᱾ 15 ᱴᱷᱮᱡ ᱦᱩᱭᱱᱟ, 2 ᱫᱤᱱ ᱠᱟᱛᱮ ᱤᱧ ᱪᱟᱞᱟᱣ ᱮᱱᱟ᱾ ᱢᱤᱫ ᱢᱟᱹᱦᱱᱟᱹ ᱢᱟ ᱚᱱᱛᱮ ᱜᱮ ᱯᱟᱨᱚᱢᱮᱱ, ᱟᱨ ᱥᱟᱹᱨᱤ ᱜᱮ ᱠᱷᱚᱨᱪᱟ ᱦᱚᱸᱧ ᱠᱷᱚᱨᱪᱟ ᱠᱮᱫᱟ᱾ ᱵᱟᱠᱷᱟᱡ ᱫᱚ᱾ ᱥᱟᱹᱨᱤᱜᱤᱧ ᱟᱨ ᱵᱩᱡᱷᱟᱹᱣ ᱠᱮᱫᱟ᱾ ᱢᱤᱫ ᱥᱟᱞ ᱨᱮ ᱱᱚᱜᱼᱚᱭ 12 ᱢᱟᱹᱦᱱᱟᱹ ᱦᱩᱭᱩᱜ ᱠᱟᱱᱟ᱾ ᱟᱨ ᱢᱤᱫ ᱢᱟᱹᱦᱱᱟᱹ ᱢᱟ ᱵᱚᱞ ᱜᱟᱛᱮᱜ ᱧᱮᱞ ᱨᱮᱜᱤᱧ ᱪᱟᱵᱟ ᱠᱮᱫ᱾ ᱛᱚᱵᱮ ᱟᱫᱚ ᱟᱢ ᱫᱚ ᱛᱤᱥᱮᱢ ᱠᱟᱹᱢᱤᱭᱟ? ᱛᱤᱥᱮᱢ ᱟᱹᱥᱩᱞ ᱞᱮᱭᱟ? ᱴᱷᱤᱠ ᱜᱮᱢ ᱢᱮᱱᱮᱫ ᱠᱟᱱᱟ᱾ ᱟᱨ ᱤᱱᱟᱹᱜ ᱵᱚᱱ ᱨᱮᱸᱜᱮᱡᱼᱟ, ᱤᱱᱟᱹᱜ ᱵᱚᱱ ᱨᱮᱸᱜᱮᱡᱼᱟ ᱵᱟᱝ? ᱟᱨᱮ᱾ ᱥᱟᱹᱨᱤ ᱜᱮ ᱵᱤᱴᱤ ᱟᱡ ᱜᱚᱜᱚ, ᱛᱮᱦᱮᱧ ᱟᱢᱟᱜ ᱠᱟᱛᱷᱟ ᱛᱮ ᱟᱹᱰᱤ ᱢᱟᱨᱟᱝ ᱤᱧᱟᱹᱜ ᱢᱮᱫ ᱫᱚ ᱡᱷᱤᱡ ᱮᱱ ᱛᱤᱧᱟ᱾ ᱟᱹᱰᱤ ᱟᱹᱠᱤᱞᱤᱧ ᱧᱟᱢ ᱠᱮᱫᱟ᱾ ᱥᱟᱹᱨᱤ ᱜᱮ ᱱᱚᱜᱼᱚᱭ ᱢᱤᱫ ᱢᱟᱹᱦᱱᱟᱹ ᱫᱤᱱ ᱵᱚᱞ ᱜᱟᱛᱮᱜ ᱧᱮᱞᱤᱧ ᱫᱟᱬᱟ ᱠᱮᱫᱟ᱾ ᱚᱱᱟ ᱠᱚ ᱫᱤᱱ ᱨᱮ ᱵᱟᱹᱧ ᱠᱟᱢᱟᱣ ᱞᱮᱫᱟ, ᱠᱷᱟᱹᱞᱤ ᱴᱟᱠᱟ ᱯᱚᱭᱥᱟ ᱠᱷᱚᱨᱪᱟᱭᱮᱱᱟ᱾ ᱟᱨᱦᱚᱸ ᱱᱚᱜᱼᱚᱭ ᱱᱤᱛᱚᱜ ᱱᱟᱦᱟᱜ ᱥᱚᱨᱦᱟᱭ ᱠᱚ ᱛᱤᱭᱳᱜᱚᱜ ᱛᱟᱵᱚᱱᱟ, ᱚᱱᱟ ᱠᱚᱨᱮ ᱟᱨ ᱛᱤᱱᱟᱹᱜ ᱫᱤᱱ ᱱᱟᱦᱟᱜ ᱠᱟᱹᱢᱦᱟᱹᱭᱚᱜᱼᱟ᱾ ᱟᱨᱦᱚᱸ ᱵᱟᱯᱞᱟ ᱵᱤᱦᱟᱹ ᱢᱟ ᱠᱚᱢ ᱥᱮ ᱠᱚᱢ 2 ᱢᱟᱹᱦᱱᱟᱹ ᱚᱱᱛᱮ, ᱢᱟᱥᱮ 12 ᱢᱟᱹᱦᱱᱟᱹ ᱫᱤᱱ, 3-4 ᱢᱟᱹᱦᱱᱟᱹ, 12 ᱢᱟᱹᱦᱱᱟᱹ ᱨᱮ, ᱢᱤᱫ ᱥᱟᱞ ᱨᱮ 12 ᱢᱟᱹᱦᱱᱟᱹ ᱦᱩᱭᱩᱜ ᱠᱟᱱᱟ, 3-4 ᱢᱟᱹᱦᱱᱟᱹ ᱫᱚ ᱚᱱᱠᱟ ᱫᱟᱬᱟ ᱨᱮᱜᱮᱧ ᱵᱤᱛᱟᱹᱣ ᱞᱮᱠᱷᱟᱡ ᱪᱮᱫ ᱵᱚᱱ ᱡᱚᱢᱟ? ᱱᱚᱜᱼᱚᱭ ᱠᱟᱹᱴᱤᱡ ᱠᱟᱹᱴᱤᱡ ᱜᱤᱫᱽᱨᱟᱹ ᱛᱟᱞᱟᱝ᱾ ᱛᱮᱦᱮᱧ ᱤᱧ ᱵᱩᱡᱷᱟᱹᱣ ᱠᱤᱫᱟᱹᱧ ᱟᱢᱟᱜ ᱠᱟᱛᱷᱟ᱾ ᱵᱟᱹᱧ ᱪᱟᱞᱟᱜᱼᱟ, ᱵᱟᱹᱧ ᱪᱟᱞᱟᱜᱼᱟ ᱵᱤᱴᱤ ᱟᱡ ᱜᱚᱜᱚ ᱵᱚᱞ ᱜᱟᱛᱮ ᱧᱮᱞ᱾ ᱦᱮᱸ, ᱵᱩᱡᱷᱟᱹᱣ ᱠᱮᱫᱟ᱾ ᱫᱩ, ᱟᱪᱪᱷᱟ, ᱟᱢ ᱠᱟᱹᱢᱤ ᱵᱟᱲᱟᱭ ᱢᱮ᱾ ᱚᱱᱟ ᱛᱮᱜᱮᱧ ᱢᱮᱛᱟᱢ ᱠᱟᱱᱟ᱾ ᱟᱪᱪᱷᱟ, ᱵᱟᱹᱧ ᱪᱟᱞᱟᱜᱼᱟ᱾ ᱟᱨ ᱡᱩᱫᱤᱧ ᱪᱟᱞᱟᱜ ᱠᱷᱟᱡ ᱫᱚ ᱱᱚᱜᱼᱚ ᱱᱚᱝᱠᱟ ᱟᱹᱰᱤ ᱛᱮᱫ ᱯᱚᱭᱥᱟ ᱴᱟᱠᱟ ᱦᱚᱸ ᱠᱷᱚᱨᱪᱟᱜ ᱠᱟᱱᱟ ᱟᱨ ᱠᱟᱹᱢᱤ ᱦᱚᱸ ᱠᱟᱹᱢᱤ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱟᱢᱟᱜ ᱠᱟᱛᱷᱟᱧ ᱵᱩᱡᱷᱟᱹᱣ ᱠᱮᱫᱟ, ᱵᱟᱹᱧ ᱪᱟᱞᱟᱜᱼᱟ᱾ ᱦᱮᱸ᱾ ᱩᱦᱩ, ᱱᱩᱭ ᱫᱚ ᱠᱟᱹᱢᱤ ᱵᱟᱛᱞᱟᱣᱟᱭ ᱨᱮᱜᱮ, ᱡᱟᱦᱟᱸᱴᱟᱜ ᱠᱟᱹᱢᱤ ᱵᱟᱝ ᱵᱟᱛᱞᱟᱣᱟᱭ ᱠᱷᱟᱡ, ᱩᱱᱤ ᱫᱚᱭ ᱪᱟᱞᱟᱜ ᱪᱚ ᱪᱮᱠᱟᱜ ᱪᱚ, ᱵᱚᱞ ᱠᱷᱮᱞᱟ ᱧᱮᱞ᱾ ᱦᱟᱯᱮᱧ ᱵᱟᱛᱞᱟᱣᱟᱭ ᱨᱮᱜᱮ᱾ ᱚᱠᱟᱭᱮᱱᱟ ᱵᱤᱴᱤ ᱟᱡ ᱵᱟ? ᱵᱮᱥᱤᱧ ᱦᱚᱦᱚᱣᱟᱭ ᱨᱮᱜᱮ, ᱜᱤᱫᱽᱨᱟᱹᱧ ᱜᱤᱛᱤᱡ ᱠᱟᱫᱮᱭᱟ ᱚᱲᱟᱜ ᱨᱮ᱾ ᱢᱮᱛᱟᱭᱤᱧ ᱧᱮᱞ ᱦᱟᱛᱟᱲ᱾ ᱵᱤᱴᱤ ᱟᱡ ᱵᱟ? ᱚᱠᱟᱨᱮ ᱦᱮᱱᱟᱢᱟ? ᱮᱭ᱾ ᱚᱸᱰᱮ ᱵᱤᱴᱤᱧ ᱜᱤᱛᱤᱡ ᱟᱠᱟᱫᱮᱭᱟ ᱚᱱᱟ ᱚᱲᱟᱜ ᱨᱮ᱾ ᱚ, ᱱᱚᱸᱰᱮᱢ ᱜᱤᱛᱤᱡ ᱠᱟᱫᱮᱭᱟ? ᱦᱮᱸ, ᱧᱮᱞ ᱦᱟᱛᱟᱲᱮᱢ, ᱫᱟᱜ ᱞᱩᱧ ᱪᱟᱞᱟᱜ ᱠᱟᱱᱟ᱾ ᱦᱮᱸ, ᱢᱟ ᱴᱷᱤᱠ ᱜᱮᱭᱟ, ᱪᱟᱞᱟᱜ ᱢᱮ, ᱦᱮᱡ ᱜᱚᱫᱚᱜ ᱢᱮ, ᱦᱳᱭ᱾ ᱦᱮᱸ, ᱪᱟᱞᱟᱜ ᱠᱟᱹᱱᱟᱹᱧ᱾ ᱜᱤᱫᱽᱨᱟᱹᱭ ᱡᱟᱹᱯᱤᱫ ᱟᱠᱟᱫᱟᱭ᱾ ᱱᱤᱛ ᱫᱚ ᱱᱟᱦᱟᱜ ᱟᱡ ᱜᱚᱜᱚᱭ ᱦᱤᱡᱩᱜ ᱠᱟᱱᱟ ᱫᱟᱜ ᱞᱩ ᱠᱷᱚᱱ᱾ ᱢᱮᱱᱠᱷᱟᱱ ᱡᱟᱦᱟᱸ ᱫᱚ ᱡᱟᱦᱟᱸ ᱜᱮ, ᱟᱹᱰᱤ ᱟᱸᱴ ᱤᱧ ᱫᱚ ᱵᱚᱞ ᱜᱟᱛᱮ ᱧᱮᱞ ᱪᱟᱞᱟᱜ ᱥᱟᱱᱟᱭᱮᱫᱤᱧ ᱠᱟᱱᱟ᱾ ᱮᱜᱮᱨ ᱟᱨᱮ ᱡᱟᱦᱟᱱᱤᱡ, ᱮᱜᱮᱨ ᱜᱮ ᱛᱷᱚᱨᱮ ᱮᱜᱮᱨᱤᱧᱟ᱾ ᱛᱤᱦᱤᱧ ᱛᱮ ᱤᱧ ᱪᱟᱞᱟᱜ ᱟᱨ ᱵᱟᱹᱧ ᱪᱟᱞᱟᱣ ᱵᱟᱲᱟᱜᱼᱟ᱾ ᱦᱟᱯᱮ ᱜᱤᱫᱽᱨᱟᱹᱭ ᱡᱟᱹᱯᱤᱫ ᱟᱠᱟᱫᱟ, ᱱᱚᱣᱟ ᱚᱠᱛᱮ ᱨᱮᱜᱮᱧ ᱩᱰᱩᱠ ᱞᱮᱱ ᱜᱮ᱾ ᱜᱤᱛᱤᱡ ᱠᱟᱱᱟᱭ, ᱱᱤᱛ ᱢᱟ ᱱᱟᱦᱟᱜ ᱦᱤᱡᱩᱜ ᱜᱮ ᱫᱟᱜ ᱞᱩ ᱠᱷᱚᱱ᱾ ᱦᱟᱯᱮ ᱵᱚᱞ ᱜᱟᱛᱮ ᱧᱮᱞᱤᱧ ᱪᱟᱞᱟᱣ ᱞᱮᱱ ᱜᱮ᱾ ᱡᱟᱹᱯᱤᱫ ᱠᱟᱫᱟᱭ, ᱛᱟᱦᱮᱸ ᱦᱚᱪᱚ ᱜᱮ᱾ ᱵᱟᱹᱧ ᱥᱤᱠᱲᱤ ᱠᱟᱜᱼᱟ ᱥᱤᱠᱲᱤ ᱫᱚ᱾ ᱵᱟᱹᱧ ᱪᱟᱞᱟᱣ ᱞᱮᱱ ᱜᱮ᱾ ᱦᱟᱱᱮ ᱦᱟᱱᱮ ᱜᱤᱫᱽᱨᱟᱹ ᱢᱟᱭ ᱨᱟᱜ ᱛᱷᱟᱠᱟᱣ ᱠᱟᱜ᱾ ᱩᱭ ᱵᱟᱵᱟ ᱦᱚᱲ᱾ ᱪᱟᱞᱟᱣ ᱮᱱ ᱜᱮᱭᱟ᱾ ᱩᱭ ᱵᱟᱵᱟ ᱦᱚᱲ, ᱢᱮᱛᱟ ᱫᱤᱧ ᱜᱤᱫᱽᱨᱟᱹ ᱦᱚᱨᱦᱚ ᱦᱟᱛᱟᱲᱮᱢ᱾ ᱤᱧ ᱢᱟ ᱫᱟᱜ ᱞᱩᱧ ᱪᱟᱞᱟᱣ ᱞᱮᱱ᱾ ᱪᱟᱞᱟᱣ ᱟᱠᱟᱱ ᱛᱟᱦᱮᱱᱤᱧ ᱫᱟᱜ ᱞᱩ᱾ ᱢᱟ ᱱᱩᱭ ᱢᱟ ᱛᱤ ᱨᱮᱪᱚᱢ ᱪᱟᱞᱟᱣᱮᱱ, ᱫᱟᱹᱲ ᱠᱮᱜ ᱮ᱾ ᱜᱤᱫᱽᱨᱟᱹ ᱦᱚᱸᱭ ᱧᱤᱨ ᱵᱟᱹᱜᱤ ᱦᱚᱴᱚ ᱟᱫᱮᱭᱟ᱾ ᱚᱠᱚᱭ ᱱᱟᱦᱟᱜ ᱫᱷᱤᱱᱟᱹᱱᱮ ᱦᱤᱡᱩᱜ ᱜᱮᱭᱟ᱾ ᱦᱟᱯᱮ ᱦᱟᱸᱜ ᱢᱚᱡᱽ ᱛᱮᱧ ᱥᱟᱢᱡᱷᱟᱣᱮᱭᱟ ᱱᱩᱭ ᱵᱟᱵᱟ ᱦᱚᱲ ᱫᱚ᱾ ᱧᱮᱞᱮ ᱠᱟᱹᱱᱟᱹᱧ᱾ ᱮᱜᱮᱨ ᱫᱚᱠᱚ ᱮᱜᱮᱨᱤᱧ ᱜᱮᱭᱟ᱾ ᱛᱮᱦᱮᱧ ᱫᱚ ᱵᱟᱹᱧ ᱞᱟᱹᱭ ᱦᱚᱴᱚ ᱟᱠᱟᱫ ᱠᱚᱣᱟ, ᱵᱚᱞ ᱜᱟᱛᱮᱜ ᱧᱮᱞᱤᱧ ᱪᱟᱞᱟᱣ ᱠᱟᱱᱟ, ᱮᱜᱮᱨ ᱫᱚᱠᱚ ᱮᱜᱮᱨᱤᱧ ᱜᱮᱭᱟ᱾ ᱪᱤᱠᱟᱹᱭᱟᱢ, ᱥᱟᱦᱟᱣ ᱠᱟᱜ ᱦᱩᱭᱩᱜᱼᱟ᱾ ᱦᱮᱡ ᱮᱱᱟ ᱵᱤᱴᱤ ᱟᱡ ᱵᱟ? ᱦᱮᱸ ᱵᱤᱴᱤ ᱟᱡ ᱜᱚ, ᱦᱮᱡ ᱮᱱᱟᱹᱧ᱾ ᱧᱮᱞ ᱢᱮ ᱵᱤᱴᱤ ᱟᱡ ᱵᱟ, ᱟᱢ ᱫᱚ ᱮᱠᱟᱞ ᱛᱮᱦᱚᱸ ᱵᱟᱢ ᱵᱩᱡᱷᱟᱹᱣᱟ, ᱡᱟᱹᱛ ᱨᱮ ᱵᱟᱢ ᱵᱩᱡᱷᱟᱹᱣᱟ᱾ ᱡᱟᱱᱣᱟᱨ ᱠᱚ ᱵᱩᱡᱷᱟᱹᱣ ᱫᱟ, ᱟᱢ ᱢᱟᱱᱣᱟ ᱡᱚᱱᱚᱢ ᱠᱟᱱᱟᱢ, ᱵᱟᱢ ᱵᱩᱡᱷᱟᱹᱣ ᱫᱟ᱾ ᱩᱱᱟᱹᱜ ᱤᱧ ᱥᱟᱢᱡᱷᱟᱣ ᱠᱮᱫ ᱢᱮᱭᱟ, ᱩᱱᱟᱹᱜ ᱤᱧ ᱥᱟᱢᱡᱷᱟᱣ ᱠᱮᱫ ᱢᱮᱭᱟ, ᱮᱠᱫᱚᱢ ᱵᱟᱢ ᱵᱩᱡᱷᱟᱹᱣ ᱞᱮᱫᱟ᱾ ᱪᱮᱫ ᱡᱟᱱᱣᱟᱨ ᱫᱚᱠᱚ ᱵᱩᱡᱷᱟᱹᱣᱟ ᱠᱚ? ᱛᱚᱵᱮ ᱵᱟᱠᱚ ᱵᱩᱡᱷᱟᱹᱣᱟ? ᱚᱠᱟᱨᱮᱢ ᱧᱮᱞ ᱠᱮᱫ ᱠᱚᱣᱟ ᱠᱚ ᱵᱩᱡᱷᱟᱹᱣᱟ ᱢᱮᱱᱛᱮ? ᱫᱮᱞᱟᱧ ᱧᱮᱞ ᱦᱚᱪᱚ ᱢᱮᱭᱟ᱾ ᱥᱟᱹᱨᱤᱜᱮ ᱡᱟᱱᱣᱟᱨ ᱠᱚ ᱵᱩᱡᱷᱟᱹᱣᱟ? ᱪᱮᱫ ᱵᱟᱠᱷᱟᱡ ᱫᱚ᱾ ᱫᱮᱞᱟ ᱥᱮ ᱧᱮᱞ ᱦᱚᱪᱚᱧ ᱢᱮ, ᱚᱠᱟᱨᱮ ᱡᱟᱱᱣᱟᱨ ᱠᱚ ᱵᱩᱡᱷᱟᱹᱣᱟ? ᱫᱮᱞᱟ᱾ ᱦᱮᱸ ᱢᱟ, ᱟᱪᱪᱷᱟ᱾ चलो, अकबकाओ मत, चारों पैर को खड़ा करो। देख लो, इतना खेल अगर सर्कस में चल जाएगा ना, एक आदमी से 40-50 रुपया टिकट ले लेगा। इंसान इसको काट कर खा जाता है, ये भी एक जानवर होकर इतनी वो जगह पर कष्ट दिखला रहा पेट के लिए। बोला ना, अकबकाना मत। चलो, चारों पैर। देख लो, इतना कहना लड़का बच्चा नहीं सुनेगा। एक जानवर होकर इतनी वो जगह पर कष्ट दिखाया है पेट के लिए। ए बच्चा, उतर जाओ, सब माँ दीदी खाने भर चावल ला देगा। 10 रुपया, 5 रुपया जिसको भगवान दिया होगा, सब देगा। कोई बाबू ये कष्ट देखकर तुम्हारा पेट में लात मार के नहीं जाएगा। चलो, उतर जाओ। जा बाबू। ᱥᱟᱹᱨᱤᱜᱮ ᱵᱤᱴᱤ ᱟᱡ ᱜᱚᱜᱚ ᱟᱹᱰᱤ ᱢᱚᱡᱮᱢ ᱧᱮᱞ ᱦᱚᱪᱚ ᱠᱤᱫᱤᱧᱟ᱾ ᱥᱟᱹᱨᱤᱜᱮ ᱩᱱᱤ ᱢᱮᱨᱚᱢ ᱮᱠᱫᱚᱢ ᱨᱚᱲᱮ ᱵᱩᱡᱷᱟᱹᱣᱮᱫ ᱠᱟᱱᱟ᱾ ᱥᱟᱹᱨᱤᱜᱮ ᱡᱟᱱᱣᱟᱨ ᱫᱚ ᱨᱚᱲ ᱠᱚ ᱵᱩᱡᱷᱟᱹᱣᱮᱫ ᱠᱟᱱᱟ᱾ ᱛᱮᱦᱮᱧ ᱵᱟᱰᱟᱭ ᱠᱮᱫᱟ, ᱢᱟᱱᱣᱟ ᱫᱚ ᱨᱚᱲ ᱵᱟᱠᱚ ᱵᱩᱡᱷᱟᱹᱣ ᱮᱫᱟ ᱟᱨ ᱡᱟᱱᱣᱟᱨ ᱫᱚ ᱨᱚᱲ ᱠᱚ ᱵᱩᱡᱷᱟᱹᱣ ᱮᱫᱟ᱾ ᱟᱹᱰᱤ ᱢᱚᱡᱮᱢ ᱥᱟᱢᱡᱷᱟᱣ ᱵᱩᱡᱷᱟᱹᱣ ᱠᱤᱫᱤᱧᱟ᱾ ᱪᱮᱫ ᱛᱚᱵᱮᱧ ᱞᱟᱹᱭᱟᱢ ᱠᱟᱱᱟ? ᱧᱮᱞ ᱠᱮᱫᱮᱭᱟᱢ ᱥᱮ ᱵᱟᱝ? ᱧᱮᱞ ᱠᱮᱫᱮᱭᱟᱹᱧ᱾ ᱥᱟᱹᱨᱤᱜᱮ᱾ ᱡᱟᱹᱛ ᱨᱮ ᱢᱟᱱᱣᱟ ᱡᱚᱱᱚᱢ ᱫᱚ ᱵᱟᱠᱚ ᱵᱩᱡᱷᱟᱹᱣᱟ᱾ ᱤᱧ ᱞᱮᱠᱟ᱾ ᱟᱢ ᱞᱮᱠᱟ᱾ ᱵᱚᱞᱮ ᱨᱚᱲ ᱵᱟᱠᱚ ᱵᱩᱡᱷᱟᱹᱣᱟ? ᱵᱟᱦ᱾ ᱟᱨ ᱡᱟᱱᱣᱟᱨ ᱫᱚᱠᱚ ᱵᱩᱡᱷᱟᱹᱣᱟ? ᱡᱟᱱᱣᱟᱨ ᱠᱚ ᱵᱩᱡᱷᱟᱹᱣ ᱜᱮᱭᱟ᱾ ᱟᱸᱡᱚᱢ ᱠᱮᱫᱟ ᱯᱮ ᱦᱳ? ᱵᱚᱞᱮ ᱢᱟᱱᱣᱟ ᱫᱚ ᱨᱚᱲ ᱵᱚᱞᱮ ᱵᱟᱠᱚ ᱵᱩᱡᱷᱟᱹᱣᱟ᱾ ᱱᱩᱭ ᱤᱧ ᱵᱟᱹᱦᱩᱭ ᱢᱮᱱᱫᱟ ᱵᱚᱞᱮ, ᱟᱨ ᱡᱟᱱᱣᱟᱨ ᱫᱚ ᱵᱚᱞᱮ ᱠᱚ ᱵᱟᱠᱷᱨᱟ ᱠᱟᱱᱟ᱾ ᱟᱫᱚ ᱚᱠᱟ ᱥᱮᱫ ᱪᱚ ᱠᱟᱹᱢᱤ ᱪᱟᱞᱟᱣ ᱟᱠᱟᱱ, ᱟᱫᱚ ᱱᱚᱣᱟ ᱫᱟᱠᱟ ᱫᱚ ᱱᱚᱰᱮᱧ ᱫᱚᱦᱚ ᱠᱟᱜᱼᱟ, ᱵᱤᱴᱤ ᱟᱡ ᱜᱚᱜᱚ ᱵᱟᱠᱷᱨᱟ ᱠᱟᱱᱟ᱾ ᱢᱮᱨᱚᱢ ᱟᱞᱚᱢ ᱡᱚᱢᱟ, ᱵᱤᱴᱤ ᱟᱡ ᱜᱚᱜᱚ ᱵᱟᱠᱷᱨᱟ ᱠᱟᱱᱟ, ᱩᱱᱤ ᱱᱟᱦᱟᱜ ᱡᱚᱢᱟ᱾ ᱟᱞᱚᱢ ᱡᱚᱢᱟ ᱥᱮ, ᱵᱤᱴᱤ ᱟᱡ ᱜᱚᱜᱚ ᱵᱟᱠᱷᱨᱟ ᱠᱟᱱᱟ᱾ ᱵᱟᱭ ᱵᱩᱡᱷᱟᱹᱣ ᱫᱟ᱾ ᱵᱤᱴᱤ ᱟᱡ ᱵᱟ, ᱢᱮᱨᱚᱢ ᱫᱟᱠᱟᱢ ᱡᱚᱢ ᱦᱚᱪᱚᱭᱮ ᱠᱟᱱ᱾ ᱪᱮᱫ ᱩᱱᱤ ᱫᱚᱭ ᱵᱩᱡᱷᱟᱹᱣᱟ? ᱞᱟᱹᱭᱟᱭ ᱠᱟᱹᱱᱟᱹᱧ ᱵᱚᱞᱮ ᱟᱢ ᱵᱟᱠᱷᱨᱟ ᱠᱟᱱᱟ, ᱱᱚᱝᱠᱟᱭ ᱠᱟᱹᱱᱟᱹᱧ ᱵᱚᱞᱮ ᱵᱤᱴᱤ ᱟᱡ ᱜᱚᱜᱚ ᱵᱟᱠᱷᱨᱟ ᱫᱟᱠᱟ ᱠᱟᱱᱟ, ᱵᱩᱡᱷᱟᱹᱣ ᱜᱮ ᱵᱟᱭ ᱵᱩᱡᱷᱟᱹᱣᱮᱫ ᱠᱟᱱ᱾ ᱟᱫᱚ ᱵᱟᱢ ᱞᱟᱜᱟᱭᱮᱭᱟ? ᱟᱫᱚ ᱞᱟᱹᱭᱟᱭ ᱠᱟᱱ ᱜᱮᱪᱚᱭ, ᱟᱢ ᱵᱟᱠᱷᱨᱟ ᱠᱟᱱᱟ, ᱞᱟᱹᱭᱟᱭ᱾ ᱵᱟᱢ ᱞᱟᱜᱟ ᱦᱚᱪᱚᱭᱮᱭᱟ, ᱟᱢ ᱡᱚᱢ ᱪᱟᱵᱟ ᱦᱚᱪᱚᱭᱮᱭᱟ᱾ ᱟᱫᱚᱧ ᱞᱟᱹᱭᱟᱭ ᱠᱟᱱᱟ ᱵᱤᱴᱤ ᱟᱡ ᱜᱚᱜᱚᱣᱟᱜ ᱠᱟᱱᱟ᱾ ᱟᱫᱚ ᱩᱱᱤ ᱫᱚ ᱵᱩᱡᱷᱟᱹᱣ ᱫᱟ? ᱵᱟᱭ ᱵᱩᱡᱷᱟᱹᱣ ᱫᱟ? ᱚᱠᱚᱭ ᱵᱩᱡᱷᱟᱹᱣ ᱫᱟ? ᱵᱟᱭ ᱵᱩᱡᱷᱟᱹᱣ ᱫᱟ᱾ ᱦᱮᱸᱫᱟ ᱵᱤᱴᱤ ᱟᱡ ᱜᱚᱜᱚ ᱢᱤᱫ ᱜᱷᱟᱹᱲᱤ ᱞᱟᱦᱟ ᱜᱮᱢ ᱞᱟᱹᱭ ᱟᱹᱫᱤᱧᱟ ᱢᱮᱨᱚᱢ ᱦᱚᱸᱠᱚ ᱵᱩᱡᱷᱟᱹᱣᱟ᱾ ᱟᱫᱚ ᱱᱩᱭ ᱫᱚ ᱪᱤᱠᱟᱹᱛᱮ ᱛᱚᱵᱮ ᱵᱟᱭ ᱵᱩᱡᱷᱟᱹᱣ ᱞᱮᱫᱟ? ᱞᱟᱹᱭᱟᱭ ᱠᱟᱹᱱᱟᱹᱧ ᱟᱢᱟᱜ ᱫᱟᱠᱟ ᱠᱟᱱᱟ, ᱪᱮᱫᱟᱜ ᱵᱟᱭ ᱵᱩᱡᱷᱟᱹᱣ ᱫᱟ? ᱱᱤᱛ ᱮ ᱠᱚᱭᱚᱜ ᱵᱟᱲᱟᱣᱟᱹᱧ ᱠᱟᱱᱟ, ᱢᱟ ᱧᱮᱞ ᱢᱮ᱾ ᱡᱚᱛᱚ ᱢᱮᱨᱚᱢ ᱫᱚ ᱵᱟᱠᱚ ᱵᱩᱡᱷᱟᱹᱣᱟ᱾ ᱚ, ᱡᱚᱛᱚ ᱢᱮᱨᱚᱢ ᱫᱚ ᱵᱟᱠᱚ ᱵᱩᱡᱷᱟᱹᱣᱟ? ᱦᱮᱸ, ᱟᱨ ᱦᱚᱲ ᱦᱚᱸ ᱚᱱᱠᱟ ᱜᱮ, ᱡᱚᱛᱚ ᱦᱚᱲ ᱫᱚ ᱵᱟᱵᱚᱱ ᱵᱩᱡᱷᱟᱹᱣᱟ᱾ ᱤᱧ ᱞᱮᱠᱟ? ᱦᱮᱸ᱾ ᱟᱢ ᱫᱚᱢ ᱵᱩᱡᱷᱟᱹᱣ ᱜᱮ ᱛᱟᱞᱟᱝᱟ᱾ ᱟᱢ ᱦᱚᱸ ᱵᱟᱢ ᱵᱩᱡᱷᱟᱹᱣᱟ᱾ ᱦᱮᱸ, ᱟᱫᱚ ᱵᱩᱡᱷᱟᱹᱣ ᱵᱟᱲᱟᱣᱟᱹᱧ ᱢᱮ, ᱦᱳᱭ᱾ ᱵᱩᱡᱷᱟᱹᱣ ᱵᱟᱠᱷᱟᱱ ᱤᱧ ᱪᱤᱠᱟᱹᱣᱟ? ᱦᱮᱸ, ᱱᱚᱝᱠᱟ ᱜᱮ ᱵᱩᱡᱷᱟᱹᱣ ᱵᱟᱲᱟ, ᱚᱠᱚᱭ ᱦᱚᱲ ᱵᱟᱭ ᱵᱩᱡᱷᱟᱹᱣ ᱫᱟᱲᱮᱭᱟᱜᱼᱟ, ᱩᱱᱤ ᱦᱚᱲ ᱫᱚ ᱵᱩᱡᱷᱟᱹᱣᱟᱭ ᱦᱩᱭᱩᱜᱼᱟ᱾ ᱟᱫᱚ ᱚᱠᱚᱭ ᱦᱚᱲ ᱫᱚ ᱱᱩᱭᱴᱟᱜ ᱢᱮᱨᱚᱢ ᱞᱮᱠᱟ ᱵᱟᱠᱚ ᱵᱩᱡᱷᱟᱹᱣᱟ, ᱟᱨ ᱚᱠᱚᱭ ᱦᱚᱲ ᱫᱚ ᱦᱟᱹᱱᱤᱴᱟᱜ ᱢᱮᱨᱚᱢ ᱞᱮᱠᱟ ᱠᱚ ᱵᱩᱡᱷᱟᱹᱣᱟ᱾ ᱢᱮᱨᱚᱢ ᱦᱚᱸ ᱵᱟᱨ ᱞᱮᱠᱟᱱ ᱢᱮᱨᱚᱢ ᱢᱮᱱᱟᱜ ᱠᱚᱣᱟ, ᱦᱚᱲ ᱦᱚᱸ ᱵᱟᱨ ᱞᱮᱠᱟᱱ ᱦᱚᱲ ᱢᱮᱱᱟᱜ ᱵᱚᱱᱟ ᱥᱮ? ᱦᱮᱸ᱾ ᱟᱫᱚ ᱦᱟᱹᱱᱤᱴᱟᱜ ᱢᱮᱨᱚᱢ ᱞᱮᱠᱟ, ᱱᱩᱭᱴᱟᱜ ᱢᱮᱨᱚᱢ ᱞᱮᱠᱟ ᱫᱚ ᱵᱟᱝ, ᱢᱟᱱᱟ ᱤᱫᱤ ᱠᱟᱱ ᱨᱮᱦᱚᱸ ᱵᱟᱭ ᱵᱩᱡᱷᱟᱹᱣ ᱞᱮᱫᱟ, ᱮᱴᱟᱜ ᱦᱚᱲᱟᱜ ᱫᱟᱠᱟᱭ ᱡᱚᱢ ᱠᱮᱫᱟ᱾ ᱟᱫᱚ ᱚᱱᱠᱟ ᱜᱮ ᱡᱚᱛᱚ ᱦᱚᱲ ᱫᱚ ᱥᱚᱢᱟᱱ ᱫᱚ ᱵᱟᱹᱱᱩᱜ ᱵᱚᱱᱟ᱾ ᱵᱟᱹᱱᱩᱜ ᱵᱚᱱᱟ᱾ ᱢᱮᱱᱠᱷᱟᱱ ᱥᱟᱢᱡᱷᱟᱣ ᱵᱩᱡᱷᱟᱹᱣ ᱫᱚ ᱟᱹᱰᱤ ᱡᱟᱹᱨᱩᱲ ᱜᱮᱭᱟ᱾ ᱦᱮᱸ, ᱡᱟᱹᱨᱩᱲ ᱜᱮᱭᱟ᱾ ᱩᱱᱤ ᱫᱤᱠᱩ ᱧᱮᱞᱮ ᱢᱮ, ᱢᱤᱫᱴᱟᱝ ᱴᱷᱮᱸᱜᱟᱭ ᱥᱟᱵ ᱟᱠᱟᱫᱟ, ᱩᱱᱤ ᱥᱟᱢᱡᱷᱟᱣ ᱵᱩᱡᱷᱟᱹᱣ ᱞᱟᱹᱜᱤᱫ᱾ ᱟᱫᱚ ᱟᱢ ᱫᱚ ᱴᱷᱮᱸᱜᱟ ᱫᱚ ᱟᱞᱚᱢ ᱥᱟᱵᱟ, ᱤᱧ ᱵᱩᱡᱷᱟᱹᱣ ᱞᱟᱹᱜᱤᱫ ᱫᱚ ᱵᱟᱠᱷᱟᱡ ᱜᱚᱲᱚ ᱦᱩᱭᱩᱜᱼᱟ᱾ ᱟᱪᱪᱷᱟ, ᱴᱷᱤᱠ ᱜᱮᱭᱟ᱾ ᱟᱫᱚ ᱯᱷᱮᱥᱵᱩᱠ ᱨᱮ ᱪᱟᱞᱟᱜ᱾ ᱩᱱᱟᱹᱜ ᱜᱮ ᱪᱟᱞᱟᱜ ᱥᱟᱱᱟᱭᱮᱫ ᱢᱮᱠᱷᱟᱡ ᱵᱚᱞ ᱜᱟᱛᱮᱜ ᱧᱮᱞ, ᱢᱮᱞᱟ ᱴᱷᱮᱞᱟ ᱧᱮᱞ, ᱩᱱᱤ ᱴᱷᱩᱲᱠᱟᱹ ᱟᱡ ᱵᱟ ᱪᱮᱫ ᱞᱮᱠᱟ, ᱩᱱᱤ ᱫᱚ ᱮᱠᱮᱱᱟᱜ ᱫᱚ ᱵᱟᱭ ᱪᱟᱞᱟᱜᱼᱟ, ᱵᱤᱡᱽᱱᱮᱥᱟᱭ, ᱡᱟᱦᱟᱱᱟᱜ ᱫᱚᱠᱟᱱᱟᱭ, ᱩᱱᱤ ᱞᱮᱠᱟ ᱟᱢ ᱦᱚᱸ ᱵᱤᱡᱽᱱᱮᱥ ᱢᱮ᱾ ᱥᱟᱹᱨᱤᱜᱮ ᱴᱷᱤᱠᱮᱢ ᱢᱮᱱᱮᱫ ᱠᱟᱱᱟ ᱵᱤᱴᱤ ᱟᱡ ᱜᱚᱜᱚ᱾ ᱥᱟᱹᱨᱤᱜᱮ ᱟᱵᱚᱣᱟᱜ ᱢᱮᱞᱟ ᱴᱷᱮᱞᱟ ᱨᱮ ᱮᱠᱮᱱ ᱫᱤᱠᱩ ᱦᱚᱯᱚᱱ ᱠᱚ ᱵᱤᱡᱽᱱᱮᱥᱮᱫ ᱠᱟᱱᱟ, ᱩᱱᱠᱩ ᱠᱚ ᱠᱟᱢᱟᱣ ᱮᱫᱟ, ᱢᱮᱱᱠᱷᱟᱱ ᱟᱵᱚ ᱦᱚᱲ ᱦᱚᱯᱚᱱ ᱫᱚ ᱵᱟᱵᱚᱱ ᱵᱤᱡᱽᱱᱮᱥ ᱮᱫᱟ, ᱥᱮ ᱵᱟᱝ? ᱵᱟᱠᱷᱟᱡ ᱫᱚ᱾ ᱥᱟᱹᱨᱤᱜᱮ᱾ ᱢᱟᱥᱮ ᱫᱤᱠᱩ ᱦᱚᱯᱚᱱ ᱠᱚ ᱩᱱᱠᱩ ᱠᱚ ᱵᱤᱡᱽᱱᱮᱥ ᱮᱫᱟ᱾ ᱦᱮᱸ᱾ ᱯᱚᱭᱥᱟ ᱯᱟᱭᱥᱟ ᱡᱚᱱᱟᱜ ᱠᱟᱱᱟ ᱠᱚ᱾ ᱴᱷᱩᱲᱠᱟᱹ ᱟᱡ ᱵᱟᱵᱟ᱾ ᱛᱤᱱᱟᱹᱜ ᱠᱚ ᱠᱟᱢᱟᱣ ᱡᱚᱱᱟᱜ ᱠᱟᱱᱟ᱾ ᱴᱷᱩᱲᱠᱟᱹ ᱟᱡ ᱵᱟᱵᱟ ᱛᱤᱦᱤᱧ ᱦᱚᱪᱚ ᱵᱚᱞ ᱜᱟᱛᱮ ᱴᱷᱮᱡ᱾ ᱵᱟᱠᱷᱟᱡ ᱫᱚ᱾ ᱚᱱᱟ ᱞᱮᱴᱚ ᱤᱫᱤ ᱠᱟᱜ ᱟᱹᱠᱷᱨᱤᱧᱮᱫ ᱠᱟᱱᱟᱭ ᱦᱟᱺᱰᱤ ᱫᱚᱠᱟᱱ ᱴᱷᱮᱡ᱾ ᱢᱟ ᱟᱸᱡᱚᱢ᱾ ᱵᱟᱠᱷᱟᱡ ᱫᱚ ᱚᱱᱠᱟ ᱜᱮ ᱵᱤᱡᱽᱱᱮᱥ ᱦᱩᱭᱩᱜᱼᱟ᱾ ᱟᱹᱣᱲᱤᱭᱟᱜ ᱛᱮ ᱢᱟᱥᱮ, ᱩᱱᱟᱹᱜ ᱫᱤᱱ ᱤᱧ ᱫᱚ ᱟᱹᱣᱲᱤᱭᱟᱜ ᱛᱮ ᱯᱚᱭᱥᱟᱧ ᱠᱷᱚᱨᱪᱟ ᱠᱮᱫᱟ, ᱢᱮᱞᱟ ᱧᱮᱞ ᱪᱟᱞᱟᱜ, ᱵᱚᱞ ᱜᱟᱛᱮ ᱧᱮᱞ, ᱵᱟᱝ, ᱡᱟᱦᱟᱸ ᱥᱮᱫ ᱪᱟᱞᱟᱜ ᱠᱷᱟᱡ ᱵᱤᱡᱽᱱᱮᱥ ᱡᱟᱹᱨᱩᱲᱟ, ᱡᱟᱦᱟᱱᱟᱜ ᱠᱟᱢᱟᱣ ᱦᱩᱭᱩᱜᱼᱟ᱾ ᱫᱤᱠᱩᱣᱟᱜ ᱯᱚᱨᱚᱵᱽ ᱨᱮᱦᱚᱸ ᱟᱵᱚ ᱵᱚᱱ ᱵᱤᱡᱽᱱᱮᱥ ᱞᱮᱠᱷᱟᱡ ᱩᱱᱠᱩᱣᱟᱜ ᱴᱟᱠᱟ ᱵᱚᱱ ᱟᱹᱜᱩᱭᱟ᱾ ᱟᱵᱚᱣᱟᱜ ᱯᱚᱨᱚᱵᱽ ᱟᱨ ᱫᱤᱠᱩᱣᱟᱜ ᱴᱟᱠᱟ᱾ ᱵᱟᱝ, ᱛᱤᱦᱤᱧ ᱠᱷᱚᱱ ᱫᱚ ᱤᱧ ᱦᱚᱸ ᱵᱤᱡᱽᱱᱮᱥ ᱤᱧ ᱠᱚᱨᱟᱣᱟ᱾ ᱴᱷᱤᱠ ᱜᱮᱭᱟ, ᱟᱨᱠᱤ ᱟᱫᱚ ᱟᱢᱟᱜ ᱠᱟᱛᱷᱟᱧ ᱵᱩᱡᱷᱟᱹᱣ ᱠᱮᱫᱟ᱾ ᱴᱷᱤᱠ ᱜᱮᱭᱟ, ᱢᱟ ᱛᱚᱵᱮ, ᱦᱮᱸ᱾